ᱡᱚᱛᱚ ᱠᱚᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱡᱩᱫᱤ ᱱᱚᱣᱟ ᱪᱮᱱᱮᱞ ᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱚᱨᱟ ᱠᱚᱯᱮ᱾ ᱥᱮᱛᱟᱜ ᱥᱮᱛᱟᱜ ᱠᱷᱚᱱ ᱦᱚᱲ ᱫᱟᱞ ᱞᱮ ᱮᱦᱚᱵ ᱠᱮᱫᱟ᱾ ᱡᱷᱤᱸᱜᱟᱹ ᱵᱚᱱ ᱪᱷᱟᱠᱟᱣ ᱠᱟᱜ᱾ ᱢᱚᱡᱽ ᱛᱮ ᱫᱟᱞ ᱢᱮ᱾ ᱢᱚᱡᱽ ᱢᱚᱡᱽ ᱛᱮ ᱫᱟᱞ ᱢᱮ᱾ ᱦᱮᱸ, ᱟᱫᱚ ᱞᱟᱹᱴᱩᱣᱟᱜ ᱨᱮᱜᱤᱧ ᱞᱚ ᱠᱟᱣᱫᱮᱭᱟ ᱩᱱᱤ ᱫᱚ᱾ ᱥᱟᱹᱨᱤ ᱜᱮ ᱠᱟᱹᱴᱤᱡ ᱨᱮᱱᱟᱜ ᱮᱢ ᱤᱫᱤ ᱠᱟᱜ? ᱠᱚᱨ? ᱚᱱᱟ ᱢᱟ ᱵᱮᱴᱟᱣᱟᱜ ᱛᱟᱦᱮᱸ ᱠᱟᱱᱟ᱾ ᱦᱮᱸᱫᱽᱨᱟ ᱢᱟᱨᱟᱝ ᱛᱷᱟᱹᱨᱤ ᱨᱮᱜᱮ ᱴᱩᱥᱱᱤ ᱢᱟᱭ ᱞᱚ ᱠᱟᱣᱫᱮ᱾ ᱪᱮᱫ ᱦᱚᱸ ᱵᱟᱝ, ᱞᱟᱹᱴᱩᱣᱟᱜ ᱛᱷᱟᱹᱨᱤ ᱨᱤᱧ ᱞᱚ ᱠᱟᱜ ᱢᱮ ᱞᱟᱹᱭᱟᱫ ᱢᱮᱭᱟ᱾ ᱱᱚᱣᱟ᱾ ᱦᱮᱸ, ᱱᱚᱣᱟ ᱫᱚ ᱪᱮᱫ ᱠᱟᱱᱟ? ᱤᱫᱤ ᱦᱚᱴᱚ ᱠᱟᱣᱟᱹᱧ᱾ ᱚᱠᱟ ᱥᱮᱫ ᱢᱤᱫᱴᱮᱡ ᱫᱚ? ᱤᱧ ᱫᱚ ᱟᱞᱚᱢ ᱠᱮᱢᱮᱨᱟᱧᱟ᱾ ᱜᱚᱡ ᱦᱚᱲ ᱞᱮᱠᱟᱭ ᱧᱮᱞᱚᱜ ᱠᱟᱱᱟ᱾ ᱫᱟᱠᱟ ᱡᱚᱢ ᱠᱟᱛᱮ ᱞᱮ ᱡᱤᱨᱟᱹᱣ ᱵᱟᱲᱟ ᱠᱟᱱᱟ᱾ ᱫᱟᱠᱟ ᱡᱚᱢ ᱠᱟᱛᱮ ᱞᱮ ᱡᱤᱨᱟᱹᱣ ᱵᱟᱲᱟ ᱠᱟᱱᱟ, ᱫᱩᱲᱩᱵ ᱵᱟᱲᱟ ᱠᱟᱱᱟ᱾ ᱱᱩᱭ ᱱᱩᱭᱴᱟᱜ ᱢᱤᱫᱴᱮᱡ ᱫᱚ ᱯᱤᱴᱷᱟᱹᱭ ᱡᱚᱡᱚᱢ ᱠᱟᱱᱟ, ᱱᱩᱭ ᱱᱚᱛᱮ᱾ ᱩᱥᱠᱮ ᱵᱟᱫ? ᱤᱧ ᱫᱩᱧ ᱡᱤᱨᱟᱹᱣ ᱵᱟᱲᱟ ᱠᱟᱱᱟ, ᱯᱤᱴᱷᱟᱹ ᱫᱩᱧ ᱡᱚᱢ ᱠᱮᱫ ᱛᱮ᱾ ᱡᱤᱨᱟᱹᱣ ᱵᱟᱲᱟ ᱠᱟᱛᱮ? ᱦᱮᱸ? ᱡᱤᱨᱟᱹᱣ ᱵᱟᱲᱟ ᱠᱟᱛᱮ ᱪᱮᱫ ᱵᱚᱱ ᱪᱤᱠᱟᱹᱭᱟ? ᱦᱳᱲᱳ ᱠᱚᱵᱚᱱ ᱫᱟᱞᱟ᱾ ᱛᱮᱧᱟᱝ, ᱤᱧ ᱜᱮ ᱦᱟᱸᱜ ᱤᱧ ᱤᱫᱤ ᱢᱮ ᱱᱟᱠᱤ᱾ ᱟᱫᱚ 5 ᱠᱟᱴᱷᱟ ᱜᱮ, 5 ᱠᱟᱴᱷᱟ ᱨᱮᱱᱟᱜ ᱜᱮ᱾ 5 चोर को पकड़ो, पकड़ता हूँ जी। ᱱᱚᱣᱟ᱾ ᱤᱧ ᱫᱚ ᱥᱚᱵᱥᱮ ᱠᱟᱹᱴᱤᱡ ᱠᱟᱹᱱᱟᱹᱧ᱾ ᱤᱧ ᱫᱚ ᱛᱷᱚᱲᱟ ᱛᱷᱚᱲᱟ ᱜᱤᱧ ᱥᱟᱵ ᱫᱟ᱾ ᱫᱚ᱾ ᱟᱪᱪᱷᱟ, ᱟᱞᱟᱝ ᱫᱚ ᱚᱠᱚᱭᱴᱟᱜ ᱥᱚᱵᱥᱮ ᱫᱚᱲᱚ? ᱟᱢ᱾ ᱟᱢ ᱦᱟᱲᱟᱢ᱾ ᱞᱩᱛᱩᱨ ᱮᱢ ᱮᱥᱮᱫ ᱠᱟᱜ ᱛᱟᱢ ᱜᱮᱭᱟ? ᱵᱟ᱾ ᱤᱧᱟᱹᱜ ᱦᱚᱸ ᱢᱟ ᱚᱱᱠᱟ ᱞᱩᱛᱩᱨ ᱮᱢ ᱮᱥᱮᱫ ᱠᱟᱜ ᱥᱮ ᱛᱤᱧᱟ? ᱦᱮᱸ᱾ ᱢᱮᱫ ᱨᱮ ᱯᱟᱹᱥᱤᱨᱟᱜ ᱢᱮᱭᱟ᱾ ᱤᱧᱟᱹᱜ ᱵᱩᱥᱩᱵ ᱦᱟᱱᱮ ᱧᱮᱞᱚᱜ, ᱦᱟᱱᱮ, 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 ᱦᱟᱱᱮ᱾ ᱟᱨ ᱤᱧᱟᱹᱜ ᱜᱚᱲᱚᱢ ᱢᱟᱨ ᱵᱚᱵ᱾ ᱪᱮᱫ ᱞᱮᱠᱟ ᱧᱮᱞᱚᱜ ᱠᱟᱱᱟ? ᱮᱱᱟᱝ ᱫᱚ ᱦᱟᱸᱜ ᱪᱟᱵᱟᱭ᱾ ᱟᱭ᱾ ᱫᱩ, ᱛᱤᱱ, ᱪᱟᱨ᱾ 6, 7, 8, 9, 10. ᱪᱤᱠᱟᱹᱱ? ᱪᱤᱠᱟᱹᱱ? 11, 12. ᱯᱟᱫᱚ᱾ ᱞᱟᱢᱠᱟ ᱞᱟᱹᱰᱩ ᱨᱮ ᱪᱚᱨᱚᱠ ᱪᱚᱨᱚᱠ᱾ ᱞᱟᱢᱠᱟ᱾ ᱥᱩᱜᱷᱚ᱾